ᱫᱩᱢᱠᱟ ᱫᱤᱥᱚᱢ ᱨᱮᱱ ᱡᱚᱴᱟᱣ ᱠᱚ ᱦᱮᱡ ᱟᱠᱟᱱᱟ ᱱᱚᱰᱮ ᱡᱚᱛᱚ ᱠᱚᱜᱮ᱾ ᱟᱨ ᱟᱹᱞᱤᱧ ᱢᱟ ᱦᱟᱸᱜ ᱯᱮ ᱵᱟᱲᱟᱭ ᱜᱮᱭᱟ, ᱟᱹᱞᱤᱧ ᱢᱟ ᱦᱚᱞᱟ ᱨᱮᱞᱤᱧ ᱥᱮᱴᱮᱨ ᱟᱠᱟᱱ ᱛᱟᱦᱮᱱᱟ ᱫᱷᱟᱱᱵᱟᱫᱽ ᱨᱮ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢᱮᱫ ᱯᱮ ᱛᱟᱵᱚᱱᱟᱹᱧ ᱟᱨ ᱛᱮᱦᱮᱧᱟᱜ ᱵᱞᱚᱜ ᱵᱷᱤᱰᱤᱭᱳ ᱛᱮ᱾ ᱟᱨ ᱛᱮᱦᱮᱧᱟᱜ ᱡᱚᱛᱚ ᱠᱷᱚᱱ ᱥᱟᱹᱜᱩᱱ ᱫᱟᱨᱟᱢ ᱛᱚᱵᱮ ᱯᱮ ᱛᱟᱵᱚᱱᱟᱹᱧ, ᱡᱚᱛᱚ ᱠᱷᱚᱱ ᱫᱷᱟᱱᱵᱟᱫᱽ ᱨᱮ ᱢᱮᱱᱟᱹᱧᱟ, ᱟᱨ ᱫᱷᱟᱱᱵᱟᱫᱽ ᱨᱮᱭᱟᱜ ᱴᱟᱣᱩᱱ ᱨᱮ᱾ ᱟᱨ ᱱᱤᱛᱚᱜ ᱫᱚ ᱦᱟᱸᱜ ᱫᱷᱟᱱᱵᱟᱫᱽ ᱨᱮ ᱢᱤᱫᱴᱟᱝ ᱟᱞᱮ ᱡᱚᱴᱟᱣ ᱠᱚᱲᱟ ᱢᱮᱱᱟᱭᱟ, ᱛᱚ ᱟᱞᱮ ᱥᱮᱫ ᱜᱮ ᱨᱩᱢ ᱦᱟᱛᱟᱣ ᱟᱠᱟᱫ᱾ ᱛᱚ ᱩᱱᱤ ᱛᱟᱞᱮ ᱥᱮᱛᱟᱜ ᱦᱚᱸ ᱴᱨᱮᱱ ᱛᱮ ᱢᱤᱫ ᱛᱮᱜᱮ ᱞᱮ ᱦᱮᱡ ᱮᱱᱟ᱾ ᱟᱨ ᱩᱱᱤᱭᱟᱜ ᱨᱩᱢ ᱨᱮᱜᱮ ᱛᱚ ᱦᱟᱸᱜ ᱯᱷᱤᱞᱦᱟᱞ ᱢᱮᱱᱟᱜ ᱟᱠᱟᱫᱤᱧᱟ᱾ ᱛᱚ ᱚᱱᱟ ᱡᱟᱭᱜᱟ ᱦᱟᱸᱜ ᱱᱤᱛᱚᱜ ᱫᱚ ᱪᱷᱟᱫᱽ ᱪᱮᱛᱟᱱ ᱥᱮᱫ ᱦᱮᱡ ᱟᱠᱟᱱᱟ ᱦᱟᱸᱜ᱾ ᱛᱚ ᱚᱸᱰᱮ ᱱᱟᱦᱟᱜ ᱦᱮᱡ ᱠᱟᱛᱮᱫ ᱟᱨ ᱵᱷᱤᱰᱤᱭᱳ ᱟᱹᱰᱤ ᱫᱤᱱ ᱠᱷᱚᱱ ᱵᱟᱹᱧ ᱵᱮᱱᱟᱣ ᱟᱠᱟᱫ ᱛᱟᱵᱚᱱᱟ᱾ ᱛᱚ ᱟᱥᱟᱭᱟᱹᱧ ᱟᱨᱤᱧ ᱩᱭᱦᱟᱹᱨ ᱵᱟᱲᱟ ᱠᱮᱫ ᱛᱟᱵᱚᱱᱟ ᱠᱟᱨᱚᱱ ᱵᱷᱤᱰᱤᱭᱳ ᱵᱮᱱᱟᱣ ᱦᱩᱭᱩᱜᱼᱟ, ᱪᱮᱫᱟᱜ ᱥᱮ ᱵᱟᱝ ᱫᱷᱟᱱᱵᱟᱫᱽ ᱨᱮ ᱦᱮᱡ ᱠᱟᱛᱮᱫ ᱫᱷᱟᱱᱵᱟᱫᱽ ᱨᱮ ᱢᱟᱲᱟᱝ ᱛᱤᱧ ᱦᱮᱡ ᱞᱮᱱᱟ ᱵᱤᱱᱳᱫ ᱵᱤᱦᱟᱨᱤ ᱯᱷᱟᱭᱱᱟᱱᱥᱤᱭᱟᱞ ᱤᱭᱩᱱᱤᱵᱷᱟᱨᱥᱤᱴᱤ, ᱛᱚ ᱚᱱᱟ ᱦᱚᱸ ᱵᱟᱹᱧ ᱟᱲᱟᱜ ᱟᱠᱟᱫ ᱛᱟᱵᱚᱱᱟ, ᱢᱟᱱᱮ ᱵᱷᱤᱰᱤᱭᱳ ᱫᱚᱧ ᱰᱤᱞᱤᱴ ᱠᱮᱜᱼᱟ, ᱪᱮᱫᱟᱜ ᱥᱮ ᱟᱹᱰᱤ ᱫᱤᱱ ᱦᱩᱭᱱᱟ ᱟᱨ ᱵᱟᱹᱧ ᱟᱲᱟᱜ ᱞᱮᱜᱼᱟ ᱚᱱᱟᱛᱮ᱾ ᱛᱚ ᱱᱤᱛᱚᱜ ᱫᱚᱦᱲᱟ ᱨᱮᱱᱟᱜ ᱤᱧ ᱦᱮᱡ ᱟᱠᱟᱱᱟ, ᱫᱚᱦᱲᱟ ᱫᱟᱣ ᱤᱧ ᱧᱟᱢ ᱟᱠᱟᱫᱼᱟ ᱛᱚ ᱱᱚᱰᱮ ᱦᱮᱡ ᱨᱮᱭᱟᱜ᱾ ᱟᱨ ᱛᱚ ᱴᱷᱤᱠ ᱜᱮᱭᱟ, ᱟᱨ ᱱᱤᱛᱚᱜ ᱱᱟᱦᱟᱜ ᱱᱚᱰᱮ ᱠᱷᱚᱱ ᱜᱮ ᱵᱷᱤᱰᱤᱭᱳᱧ ᱮᱛᱚᱦᱚᱵ ᱛᱟᱵᱚᱱᱟ᱾ ᱟᱨ ᱱᱚᱰᱮᱱᱟᱜ ᱵᱷᱤᱭᱩ ᱠᱚ, ᱯᱷᱨᱚᱱᱴ ᱵᱷᱤᱭᱩ ᱠᱚ ᱦᱚᱭᱛᱳ ᱢᱟ ᱧᱩᱛ ᱠᱟᱱᱟ, ᱛᱚ ᱜᱟᱯᱟ ᱥᱮᱛᱟᱜ ᱢᱚᱨᱱᱤᱝ ᱴᱟᱭᱤᱢ ᱤᱧ ᱫᱮᱠᱷᱟᱣ ᱯᱮᱭᱟ᱾ ᱴᱷᱤᱠ ᱜᱮᱭᱟ, ᱛᱚ ᱵᱟᱠᱷᱟᱱ ᱱᱤᱛᱚᱜ ᱦᱚᱸ ᱱᱟᱥᱮᱱᱟᱜ ᱤᱧ ᱫᱮᱠᱷᱟᱣ ᱯᱮᱭᱟ ᱚᱠᱟ ᱞᱮᱠᱟ ᱧᱮᱞᱚᱜ᱾ ᱟᱨ ᱱᱚᱜᱼᱚᱭ ᱱᱟᱦᱟᱜ ᱱᱤᱛᱚᱜ ᱜᱟᱛᱮᱭᱟᱜ ᱨᱩᱢ ᱠᱷᱚᱱ ᱚᱰᱚᱠ ᱦᱩᱭᱩᱜ ᱠᱟᱱᱟ᱾ ᱟᱨ ᱱᱤᱛᱚᱜ ᱦᱟᱸᱜ ᱪᱟᱞᱟᱣ ᱦᱩᱭᱩᱜ ᱠᱟᱱᱟ ᱡᱟᱦᱟᱸ ᱨᱮᱜᱮ ᱵᱤᱱᱳᱫ ᱵᱤᱦᱟᱨᱤ ᱠᱚᱞᱮᱡᱽ ᱢᱮᱱᱟᱜᱼᱟ, ᱚᱸᱰᱮ ᱱᱟᱜ ᱪᱟᱞᱟᱣ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱱᱤᱛᱚᱜ ᱫᱚ ᱟᱹᱞᱤᱧ ᱵᱟᱱᱟ ᱦᱚᱲ ᱧᱮᱞᱚᱜ ᱠᱟᱱᱟ, ᱢᱟᱢᱟ ᱦᱚᱸ ᱛᱟᱭᱱᱚᱢ ᱨᱮ ᱢᱮᱱᱟᱭᱟ ᱟᱨ ᱤᱧ ᱦᱚᱸ, ᱛᱚ ᱵᱟᱱᱟ ᱦᱚᱲ ᱜᱮᱞᱤᱧ ᱪᱟᱞᱟᱜ ᱠᱟᱱᱟ ᱦᱟᱸᱜ ᱛᱟᱵᱚᱱ᱾ ᱟᱨ ᱯᱷᱟᱥᱴ ᱴᱟᱭᱤᱢ ᱱᱚᱣᱟ ᱥᱮᱠᱮᱱᱰ ᱴᱟᱭᱤᱢ ᱫᱷᱟᱱᱵᱟᱫᱽ ᱦᱮᱡ ᱦᱩᱭ ᱠᱟᱱᱟ᱾ ᱟᱨ ᱥᱮᱠᱮᱱᱰ ᱴᱟᱭᱤᱢ ᱫᱚ ᱦᱚᱞᱟ ᱦᱚᱸ ᱵᱷᱤᱰᱤᱭᱳ ᱵᱮᱱᱟᱣ ᱠᱟᱜ, ᱛᱮᱦᱮᱧ ᱦᱚᱸ ᱰᱟᱭᱨᱮᱠᱴ ᱱᱚᱜᱼᱚᱭ ᱩᱰᱩᱠ ᱨᱮᱱᱟᱜ ᱵᱷᱤᱰᱤᱭᱳ ᱵᱮᱱᱟᱣᱮᱫ ᱛᱟᱵᱚᱱᱟ᱾ ᱛᱚ ᱱᱚᱜᱼᱚᱭ ᱛᱟᱦᱮᱸᱭᱮᱱᱟ ᱧᱤᱫᱟᱹ ᱦᱚᱸ ᱡᱟᱹᱯᱤᱫ ᱦᱩᱭᱱᱟ ᱟᱨᱟᱢ ᱥᱮ, ᱪᱮᱫ ᱠᱚᱭ ᱠᱟᱹᱢᱤ ᱵᱟᱝᱟ᱾ ᱟᱨ ᱡᱚᱢ ᱧᱩ ᱵᱟᱲᱟ ᱠᱟᱛᱮᱫ ᱦᱚᱸ ᱰᱟᱭᱨᱮᱠᱴ ᱟᱨ ᱡᱟᱦᱟᱸᱭ ᱜᱟᱛᱮ ᱠᱚᱲᱟ ᱦᱟᱸᱜ ᱩᱱᱤᱭᱟᱜ ᱥᱩᱨ ᱠᱷᱚᱱ ᱦᱮᱡ ᱦᱩᱭᱱᱟ᱾ ᱛᱚ ᱴᱷᱤᱠ ᱜᱮᱭᱟ, ᱟᱨ ᱱᱤᱛᱚᱜ ᱦᱟᱸᱜ ᱰᱟᱭᱨᱮᱠᱴ ᱞᱤᱧ ᱪᱟᱞᱟᱜ ᱠᱟᱱᱟ ᱦᱟᱸᱰᱮ ᱤᱭᱩᱱᱤᱵᱷᱟᱨᱥᱤᱴᱤ ᱜᱮ᱾ ᱛᱚ ᱱᱚᱛᱮᱱᱟᱜ ᱱᱟᱡᱟᱨᱟ ᱠᱚᱦᱚᱸ ᱟᱹᱰᱤ ᱥᱛᱷᱤᱛᱤ ᱠᱟᱹᱡ ᱴᱷᱤᱠ ᱜᱮᱭᱟ ᱢᱚᱴᱟᱢᱩᱴᱤ᱾ ᱚᱱᱟ ᱫᱚ ᱯᱩᱠᱷᱨᱤ, ᱱᱚᱛᱮ ᱦᱚᱨ᱾ ᱱᱚᱸᱰᱮ ᱰᱟᱝᱨᱤ ᱯᱩᱨᱟᱹ ᱠᱚ ᱫᱚᱦᱚ ᱟᱠᱟᱫ ᱠᱚᱣᱟ, ᱟᱹᱥᱩᱞ ᱟᱠᱟᱫ ᱠᱚᱣᱟ ᱛᱚᱣᱟ ᱠᱚ ᱧᱩ ᱵᱟᱠᱷᱨᱟ ᱛᱮ᱾ ᱟᱨ ᱵᱟᱡᱟᱨ ᱨᱮᱱ ᱢᱟ ᱯᱮ ᱵᱟᱲᱟᱭ ᱜᱮᱭᱟ, ᱚᱱᱠᱟ ᱜᱮ ᱰᱟᱝᱨᱤ ᱠᱚ ᱛᱟᱦᱮᱱᱟ, ᱱᱚᱝᱠᱟ ᱠᱚ ᱧᱮᱞᱚᱜᱼᱟ᱾ ᱫᱩᱢᱠᱟ ᱫᱤᱥᱚᱢ ᱨᱮᱱ ᱡᱚᱴᱟᱣ ᱠᱟᱱᱟ ᱠᱚ ᱱᱩᱠᱩ ᱫᱚ᱾ ᱫᱩᱢᱠᱟ ᱫᱤᱥᱚᱢ ᱨᱮᱱ ᱡᱚᱴᱟᱣ ᱠᱚ ᱦᱮᱡ ᱟᱠᱟᱱᱟ ᱱᱚᱰᱮ ᱡᱚᱛᱚ ᱠᱚᱜᱮ᱾ ᱟᱨ ᱟᱹᱞᱤᱧ ᱢᱟ ᱦᱟᱸᱜ ᱯᱮ ᱵᱟᱲᱟᱭ ᱜᱮᱭᱟ, ᱟᱹᱞᱤᱧ ᱢᱟ ᱦᱚᱞᱟ ᱨᱮᱞᱤᱧ ᱥᱮᱴᱮᱨ ᱟᱠᱟᱱ ᱛᱟᱦᱮᱱᱟ ᱫᱷᱟᱱᱵᱟᱫᱽ ᱨᱮ᱾ ᱟᱨ ᱱᱩᱠᱩ ᱛᱮᱦᱮᱧ ᱜᱮᱠᱚ ᱦᱮᱡ ᱟᱠᱟᱱᱟ᱾ ᱟᱨ ᱚᱱᱠᱟ ᱜᱮ ᱱᱟᱦᱟᱜ ᱟᱨ ᱧᱟᱯᱟᱢ ᱟᱵᱚᱱ ᱦᱟᱸᱜ ᱰᱤᱵᱷᱤ ᱯᱚᱨᱮ ᱱᱟᱦᱟᱜ᱾ ᱱᱤᱛᱚᱜ ᱫᱚ ᱠᱚᱞᱮᱡᱽ ᱨᱮᱭᱟᱜ, ᱛᱚ ᱱᱚᱣᱟ ᱠᱚᱞᱮᱡᱽ ᱦᱚᱸ ᱟᱹᱰᱤ ᱞᱟᱹᱴᱩ ᱜᱮᱭᱟ, ᱟᱹᱰᱤ ᱞᱟᱹᱴᱩ ᱞᱟᱹᱴᱩ ᱵᱤᱞᱰᱤᱝ ᱦᱚᱸ ᱢᱮᱱᱟᱜᱼᱟ, ᱧᱮᱞᱚᱜ ᱠᱟᱱᱟ᱾ ᱜᱚᱴᱟ ᱩᱫᱩᱜ ᱵᱮᱱ᱾ ᱦᱮᱸ, ᱜᱚᱴᱟ ᱞᱤᱧ ᱩᱫᱩᱜᱟ ᱚᱱᱛᱮ ᱦᱚᱸ ᱯᱩᱨᱟᱹ᱾ ᱯᱩᱨᱟᱹ ᱚᱱᱛᱮᱱᱟᱜ ᱜᱚᱴᱟ ᱦᱚᱸᱵᱚᱱ ᱧᱮᱞ ᱫᱟᱲᱮᱭᱟᱜᱼᱟ᱾ ᱟᱨ ᱱᱤᱛᱚᱜ ᱫᱚ ᱵᱚᱨᱛᱚᱢᱟᱱ ᱦᱩᱭᱱᱟ ᱰᱤᱵᱷᱤ ᱠᱟᱨᱮᱠᱥᱚᱱ ᱨᱮᱭᱟᱜ ᱛᱟᱦᱮᱸ ᱠᱟᱱᱟ᱾ ᱦᱮᱸ, ᱫᱮᱠᱷᱟᱣ ᱧᱚᱜ ᱠᱮᱭᱟ ᱞᱤᱧ ᱟᱹᱞᱤᱧ ᱦᱚᱸ᱾ ᱱᱟᱯᱟᱭ ᱧᱮᱞᱚᱜ ᱠᱟᱱᱟ᱾ ᱪᱚᱞᱚ, ᱤᱧ ᱴᱮᱱᱥᱚᱱ ᱵᱟᱹᱱᱩᱜ ᱤᱱᱠᱟᱹ ᱫᱚ᱾ ᱵᱟᱝ ᱦᱩᱭᱩᱜᱼᱟ, ᱵᱟᱝ ᱦᱩᱭᱩᱜᱼᱟ, ᱟᱨᱚ ᱡᱩᱫᱟᱹ ᱥᱮᱫ ᱯᱨᱚᱥᱮᱥ ᱡᱟᱹᱨᱤ᱾ ᱟᱹᱰᱤ ᱟᱹᱰᱤ ᱢᱚᱡᱽ ᱠᱚ ᱮᱱᱮᱡ ᱥᱮᱨᱮᱧᱟ ᱥᱮ? ᱦᱮᱸ᱾ ᱦᱮᱸ, ᱟᱨ ᱟᱯᱮ ᱥᱮᱫ ᱟᱹᱰᱤ ᱢᱚᱡᱽ ᱮᱱᱮᱡ ᱥᱮᱨᱮᱧ ᱦᱩᱭᱩᱜᱼᱟ᱾ ᱦᱩᱭᱩᱜ ᱠᱟᱱ ᱜᱮᱭᱟ ᱯᱩᱨᱟᱹ ᱫᱤᱱ ᱜᱮ, ᱫᱤᱱᱟᱹᱢ ᱜᱮ᱾ ᱟᱨ ᱧᱮᱞᱟ ᱛᱚ ᱟᱞᱮ ᱤᱭᱩᱱᱤᱵᱷᱟᱨᱥᱤᱴᱤ ᱠᱮᱢᱯᱟᱥ ᱞᱟᱜᱟᱜᱼᱟ᱾ ᱚᱠᱟ ᱪᱮᱫ ᱛᱚ ᱩᱱᱟᱹᱜ ᱵᱟᱞᱮ ᱧᱮᱞ ᱯᱩᱨᱟᱹᱣ᱾ ᱛᱚ ᱤᱭᱩᱱᱤᱵᱷᱟᱨᱥᱤᱴᱤ ᱢᱤᱫ ᱫᱷᱟᱣ ᱞᱮ ᱫᱟᱬᱟ ᱧᱚᱜᱟ ᱟᱨ ᱞᱮ ᱯᱚᱦᱪᱟᱱ ᱢᱤᱫᱴᱮᱱ ᱞᱮ ᱵᱮᱱᱟᱣᱟ᱾ ᱦᱮᱸ ᱥᱮ? ᱟᱞᱮ ᱥᱚᱦᱨᱟᱭ ᱨᱮ ᱫᱤᱯᱟᱵᱚᱞᱤ ᱪᱟᱞᱟᱜ ᱯᱮ᱾ ᱟᱞᱮ ᱫᱚ ᱟᱹᱰᱤ ᱪᱮᱦᱨᱟ ᱞᱮ ᱥᱚᱦᱨᱟᱭᱚᱜᱼᱟ᱾ ᱠᱷᱩᱱᱴᱟᱹᱣ ᱠᱚ ᱦᱩᱭᱩᱜᱼᱟ᱾ ᱦᱮᱸ, ᱟᱨ ᱵᱷᱤᱰᱤᱭᱳ ᱱᱟᱦᱟᱜ ᱯᱩᱨᱟᱹ ᱯᱮ ᱧᱮᱞ ᱜᱮᱭᱟ, ᱵᱟᱝᱠᱷᱟᱱ ᱪᱟᱞᱟᱜ ᱯᱮ᱾ ᱴᱨᱮᱱ ᱛᱮ ᱠᱷᱚᱨᱪᱟ ᱠᱚ᱾ ᱦᱮᱸ, ᱱᱤᱛᱚᱜ ᱵᱚᱱ ᱧᱮᱞᱟ ᱦᱟᱸᱜ ᱯᱩᱨᱟᱹ ᱱᱚᱛᱮ ᱵᱞᱚᱠ ᱢᱮᱱᱟᱜᱼᱟ, ᱚᱱᱟ ᱡᱟᱦᱟᱸ ᱢᱟᱱᱮ ᱡᱟᱦᱟᱸ ᱨᱮᱠᱚ ᱯᱟᱲᱦᱟᱣ ᱠᱚᱣᱟ ᱜᱤᱫᱽᱨᱟᱹ ᱦᱟᱸᱜ ᱠᱚ ᱱᱟᱦᱟᱜ ᱪᱟᱞᱟᱜ ᱦᱩᱭᱩᱜᱼᱟ᱾ ᱡᱚᱛᱚ ᱠᱚᱜᱮ ᱡᱚᱦᱟᱨ᱾ ᱤᱧ ᱫᱚ ᱠᱷᱚᱱ ᱦᱮᱡ ᱠᱟᱛᱮ ᱚᱱᱠᱟ ᱱᱤᱛᱚᱜ ᱫᱚ ᱠᱟᱱᱟ᱾ ᱟᱨ ᱚᱱᱮ ᱠᱟᱨᱮᱠᱥᱚᱱ ᱢᱟᱱᱮ ᱜᱟᱹᱞᱛᱤ ᱛᱟᱦᱮᱸ ᱠᱟᱱᱟ, ᱩᱱᱠᱩᱣᱟᱜ ᱜᱮ ᱦᱩᱭᱱᱟ᱾ ᱥᱩᱫᱷᱟᱹᱨ ᱦᱩᱭᱱᱟ᱾ ᱚᱸᱰᱮ᱾ ᱟᱨ ᱱᱤᱛᱚᱝ ᱫᱚ ᱱᱚᱜᱼᱚᱭ ᱠᱮᱱᱴᱤᱱ ᱥᱮᱫ ᱞᱮ ᱪᱟᱞᱟᱜ ᱠᱟᱱᱟ᱾ ᱡᱟᱦᱟᱸ ᱨᱮᱸᱜᱮᱡ ᱟᱨ ᱚᱱᱟ ᱥᱤᱛᱩᱝ ᱦᱚᱸ ᱡᱳᱨ ᱥᱤᱛᱩᱝ ᱟᱹᱰᱤ ᱡᱳᱨ ᱥᱤᱛᱩᱝ ᱠᱟᱱᱟ᱾ ᱥᱤᱛᱩᱝ ᱦᱚᱸ ᱟᱹᱰᱤ ᱠᱟᱱᱟ ᱦᱟᱸᱜ᱾ ᱴᱷᱤᱠ ᱜᱮᱭᱟ, ᱟᱨ ᱱᱤᱛᱚᱜ ᱠᱮᱱᱴᱤᱱ ᱞᱮ ᱥᱮᱴᱮᱨᱚᱜ ᱠᱟᱱᱟ ᱦᱟᱸᱜ᱾ ᱦᱮᱸ᱾ First canteen. ᱠᱟᱱᱟ ᱦᱟᱱᱛᱮ ᱯᱩᱨᱟᱹ, ᱟᱨ ᱱᱮᱛᱟᱨ ᱨᱮᱱ ᱡᱚᱴᱟᱣ ᱠᱚ ᱢᱮᱱᱟᱜ ᱠᱚᱣᱟ ᱯᱩᱨᱟᱹ ᱛᱤᱸᱜᱩ ᱨᱮᱱ ᱡᱚᱴᱟᱣ ᱫᱟᱲᱮ᱾ ᱱᱚᱛᱮ ᱱᱩᱠᱩ ᱫᱚ ᱱᱟᱦᱟᱜ ᱫᱩᱢᱠᱟ ᱫᱤᱥᱚᱢ ᱥᱮᱫ ᱨᱮᱱ ᱠᱟᱱᱟ ᱠᱚ ᱛᱟᱵᱚᱱ᱾ ᱟᱨ ᱫᱩᱢᱠᱟ ᱫᱤᱥᱚᱢ ᱥᱟᱱᱛᱟᱞ ᱯᱟᱨᱜᱟᱱᱟ ᱠᱚ ᱫᱚ ᱦᱟᱭ ᱠᱟᱜ᱾ ᱟᱨ ᱱᱚᱛᱮ ᱫᱚ ᱦᱟᱸᱜ ᱵᱟᱣᱩᱰ ᱠᱟᱱᱟ ᱠᱮᱢᱯ ᱟᱹᱰᱤ ᱢᱟᱨᱟᱝ᱾ ᱫᱟᱠᱟ ᱞᱮ ᱡᱚᱢ ᱵᱟᱲᱟ ᱠᱮᱫᱟ ᱟᱨ ᱱᱚᱰᱮ ᱥᱴᱮᱥᱚᱱ, ᱱᱤᱛᱚᱜ ᱫᱷᱟᱱᱵᱟᱫᱽ ᱥᱴᱮᱥᱚᱱ ᱥᱮ ᱨᱮᱞᱣᱮ ᱥᱴᱮᱥᱚᱱ ᱨᱮ ᱢᱮᱱᱟᱜ ᱞᱮᱭᱟ᱾ ᱟᱨ ᱱᱤᱛᱚᱜ ᱫᱚ ᱱᱟᱦᱟᱜ ᱯᱮ ᱧᱮᱞᱟ ᱫᱷᱟᱱᱵᱟᱫᱽ ᱥᱴᱮᱥᱚᱱ ᱨᱮᱦᱚᱸ ᱦᱚᱲ ᱠᱚ ᱚᱠᱟ ᱞᱮᱠᱟ ᱠᱚ ᱜᱤᱛᱤᱡ ᱟᱠᱟᱱᱟ ᱟᱨ ᱚᱠᱟ ᱞᱮᱠᱟ ᱢᱮᱱᱟᱜ ᱠᱚᱣᱟ᱾ ᱛᱚ ᱟᱞᱮ ᱦᱚᱸ ᱱᱟᱦᱟᱜ ᱱᱚᱰᱮ ᱢᱮᱱᱟᱜ ᱞᱮᱜᱮᱭᱟ ᱟᱨ ᱱᱤᱛᱚᱜ ᱦᱟᱸᱜ ᱴᱨᱮᱱ ᱛᱟᱺᱜᱤ ᱨᱮ ᱢᱮᱱᱟᱜ ᱞᱮᱭᱟ᱾ ᱩᱱᱠᱩ ᱫᱚ ᱫᱩᱢᱠᱟ ᱠᱚ ᱪᱟᱞᱟᱜᱼᱟ ᱟᱨ ᱤᱧ ᱦᱟᱸᱜ ᱡᱟᱢᱥᱮᱫᱽᱯᱩᱨ᱾ ᱛᱚ ᱧᱮᱞ ᱯᱮ ᱦᱟᱸᱜ ᱱᱚᱣᱟ ᱥᱴᱮᱥᱚᱱ ᱨᱮᱭᱟᱜ ᱱᱟᱡᱟᱨᱟ ᱠᱚ ᱧᱮᱞᱚᱜ ᱠᱟᱱᱟ ᱥᱮ᱾ 2 ᱵᱟᱡᱮ᱾ ᱟᱨ ᱥᱴᱮᱥᱚᱱ ᱨᱤᱱᱤᱡ ᱪᱮᱴᱨᱟ ᱯᱮ ᱧᱮᱞᱮ ᱠᱟᱱ ᱛᱟᱵᱚᱱᱟ, ᱱᱩᱭ ᱫᱚ ᱦᱩᱭᱩᱜ ᱠᱟᱱᱟ ᱡᱷᱟᱲᱜᱨᱟᱢ ᱫᱚ ᱵᱟᱝᱟ, ᱫᱷᱟᱱᱵᱟᱫᱽ ᱥᱴᱮᱥᱚᱱ ᱨᱮ᱾ ᱟᱨ ᱱᱚᱜᱼᱚᱭ ᱢᱳᱫᱤ ᱦᱟᱲᱟᱢ ᱫᱚ ᱪᱟᱹᱞᱩ ᱟᱠᱟᱱᱟ ᱟᱨ ᱮᱭᱟᱨᱯᱳᱨᱴ ᱴᱨᱮᱱ ᱱᱚᱜᱼᱚᱭ ᱱᱚᱰᱮ ᱵᱚᱱ ᱧᱮᱞ ᱠᱟᱱᱟ᱾ ᱟᱪᱪᱷᱟ, ᱟᱯᱮ᱾ ᱟᱨ ᱱᱤᱛᱚᱜ ᱫᱚ ᱢᱮᱱᱟᱧ ᱛᱟᱵᱚᱱᱟ ᱫᱷᱟᱱᱵᱟᱫᱽ ᱮᱠᱥᱯᱨᱮᱥ, ᱡᱟᱦᱟᱸ ᱡᱷᱟᱲᱜᱨᱟᱢ ᱫᱷᱟᱱᱵᱟᱫᱽ ᱮᱠᱥᱯᱨᱮᱥ ᱴᱨᱮᱱ ᱨᱮ ᱢᱮᱱᱟᱜᱼᱟ᱾ ᱛᱚ ᱚᱲᱟᱜ ᱛᱤᱨᱮ ᱥᱮᱴᱮᱨᱚᱜ ᱵᱟᱹᱧ ᱵᱟᱲᱟᱭᱟ᱾ ᱟᱨ ᱱᱤᱛᱚᱜ ᱦᱟᱸᱜ ᱵᱚᱨᱛᱚᱢᱟᱱ ᱚᱲᱟᱜ ᱥᱮᱴᱮᱨ ᱞᱟᱹᱜᱤᱫ 4 ᱜᱷᱚᱱᱴᱟ ᱴᱟᱭᱤᱢ ᱢᱮᱱᱟᱜᱼᱟ᱾ ᱟᱨ ᱱᱤᱛᱚᱜ ᱦᱟᱸᱜ ᱴᱨᱮᱱ ᱨᱮᱧ ᱫᱮᱡ ᱟᱠᱟᱱ ᱛᱟᱵᱚᱱᱟ᱾ ᱟᱨ ᱱᱚᱛᱮ ᱚᱲᱟᱜ ᱥᱮᱴᱮᱨ ᱠᱟᱛᱮ ᱡᱚᱛᱚ ᱥᱴᱮᱥᱚᱱ ᱠᱷᱚᱱ ᱜᱮ ᱡᱚᱴᱟᱣ ᱠᱚ ᱦᱟᱱᱛᱮ ᱱᱟᱛᱮ ᱠᱚ ᱪᱟᱞᱟᱣ ᱮᱱᱟ ᱟᱨ ᱦᱟᱱᱛᱮ ᱱᱟᱛᱮ ᱠᱚ ᱪᱟᱞᱟᱣ ᱮᱱᱟ᱾ ᱫᱩᱢᱠᱟ ᱥᱮᱫ ᱨᱮ ᱫᱩᱢᱠᱟ ᱫᱷᱟᱨᱮ ᱨᱮᱱᱟᱜ ᱟᱠᱚ ᱡᱟᱦᱟᱸ ᱯᱞᱮᱴᱯᱷᱚᱨᱢ ᱨᱮ ᱦᱤᱡᱩᱜᱼᱟ ᱜᱟᱹᱰᱤ, ᱚᱱᱟ ᱯᱞᱮᱴᱯᱷᱚᱨᱢ ᱠᱚ ᱪᱟᱞᱟᱣ ᱮᱱᱟ᱾ ᱛᱚ ᱟᱨ ᱤᱧ ᱫᱚ ᱦᱟᱸᱜ 7 ᱱᱚᱢᱵᱚᱨ ᱯᱞᱮᱴᱯᱷᱚᱨᱢ ᱨᱮ ᱫᱷᱟᱱᱵᱟᱫᱽ ᱨᱮ ᱦᱮᱡ ᱮᱱᱟ᱾ ᱟᱨ ᱱᱤᱛᱚᱜ ᱫᱚ ᱱᱟᱦᱟᱜ ᱤᱱᱠᱟᱹ ᱜᱮ ᱛᱟᱵᱚᱱ, ᱴᱨᱮᱱ ᱨᱮ ᱫᱮᱡ ᱦᱩᱭ ᱠᱟᱱᱟ᱾ ᱟᱨ ᱛᱤᱨᱮ ᱚᱲᱟᱜ ᱥᱮᱴᱮᱨᱚᱜ ᱠᱟᱱᱟ ᱧᱮᱞ ᱛᱟᱵᱚᱱ ᱯᱮ᱾ ᱟᱨ ᱛᱟᱵᱚᱱ ᱦᱚᱞᱟ ᱢᱟ ᱛᱟᱵᱚᱱ ᱛᱮᱦᱮᱧ ᱫᱚ ᱥᱮᱛᱟᱜ ᱟᱠᱟᱱᱟ ᱦᱟᱸᱜ, ᱱᱤᱛᱚᱜ 12ᱴᱟ ᱦᱩᱭᱩᱜ ᱠᱟᱱᱟ᱾ ᱟᱨ ᱦᱚᱞᱟ ᱟᱹᱭᱩᱵ ᱫᱚ ᱟᱹᱰᱤ ᱧᱤᱫᱟᱹᱧ ᱦᱮᱡ ᱮᱱᱟ, ᱢᱟᱱᱮ 10 ᱵᱟᱡᱟ ᱠᱚᱥᱮᱫ ᱤᱧ ᱦᱮᱡ ᱮᱱᱟ᱾ ᱠᱟᱨᱤᱵ ᱢᱟᱱᱮ ᱚᱲᱟᱜ ᱥᱮᱴᱮᱨ ᱠᱟᱛᱮ 10:30ᱴᱟ ᱜᱟᱱ ᱦᱩᱭᱱᱟ᱾ ᱟᱨ ᱛᱟᱵᱚᱱ ᱟᱹᱭᱩᱵ ᱡᱚᱛᱚ ᱠᱚ ᱡᱟᱹᱯᱤᱫ ᱪᱟᱵᱟ ᱞᱮᱫᱼᱟ, ᱟᱨ ᱚᱱᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟ ᱛᱮᱦᱮᱧᱟᱜ ᱫᱚ ᱦᱟᱸᱜ ᱚᱲᱟᱜ ᱨᱮᱜᱮ ᱢᱮᱱᱟᱹᱧ ᱛᱟᱵᱚᱱᱟ, ᱟᱨ ᱛᱮᱦᱮᱧᱟᱜ ᱠᱟᱹᱢᱤ ᱪᱮᱫ ᱠᱚ ᱦᱟᱸᱜ ᱪᱤᱠᱟᱹ ᱦᱩᱭᱩᱜ ᱠᱟᱱᱟ᱾ ᱟᱨ ᱵᱟᱹᱦᱩ ᱫᱚ ᱚᱲᱟᱜ ᱨᱮᱜᱮ ᱢᱮᱱᱟᱭᱟ, ᱩᱱᱤ ᱵᱟᱹᱜᱤᱭᱟᱫᱮ ᱛᱟᱦᱮᱸ, ᱟᱹᱰᱤ ᱟᱹᱲᱤᱥ ᱟᱠᱟᱱᱟᱭ᱾ ᱦᱮᱸ ᱥᱮ᱾ ᱛᱚ ᱴᱷᱤᱠ ᱜᱮᱭᱟ ᱛᱟᱵᱚᱱ, ᱟᱨ ᱯᱮ ᱧᱮᱞ ᱫᱟᱲᱮᱭᱟᱭ ᱠᱟᱱᱟ᱾ ᱟᱨ ᱴᱷᱤᱠ ᱜᱮᱭᱟ, ᱟᱨ ᱱᱤᱛᱚᱜ ᱠᱟᱹᱢᱤ ᱪᱮᱫ ᱛᱮᱵᱚᱱ ᱪᱟᱞᱟᱜ ᱠᱟᱱᱟ ᱛᱟᱵᱚᱱᱟ, ᱟᱨ ᱱᱤᱛᱚᱜ ᱠᱟᱹᱢᱤ ᱛᱟᱵᱚᱱ, ᱦᱮᱱᱟᱝ ᱢᱟ ᱛᱟᱵᱚᱱ ᱠᱟᱹᱢᱤ ᱨᱮ ᱵᱷᱤᱲ ᱛᱟᱦᱮᱸ ᱦᱩᱭ ᱞᱮᱱᱟ, ᱚᱲᱟᱜ ᱨᱮᱭᱟᱜ ᱠᱟᱹᱢᱤ ᱨᱮ ᱛᱟᱵᱚᱱ, ᱟᱨ ᱵᱷᱤᱰᱤᱭᱳ ᱦᱚᱸ ᱵᱟᱹᱧ ᱛᱮᱭᱟᱨ ᱫᱟᱲᱮ ᱟᱠᱟᱫ ᱛᱟᱵᱚᱱᱟ᱾ ᱱᱤᱛᱚᱜ ᱦᱮᱡ ᱟᱠᱟᱱᱟ ᱜᱨᱟᱣᱩᱱᱰ ᱥᱮᱱ, ᱟᱞᱮ ᱟᱹᱛᱩ ᱜᱨᱟᱣᱩᱱᱰ ᱡᱟᱦᱟᱸ ᱢᱮᱱᱟᱜᱼᱟ, ᱯᱷᱩᱴᱵᱚᱞ ᱠᱷᱮᱞᱳᱸᱰ ᱦᱮᱯᱨᱟᱣ 24 ᱛᱟᱹᱨᱤᱠᱷ ᱫᱚᱦᱚ ᱟᱠᱟᱱᱟ ᱦᱟᱸᱜ, ᱛᱚ ᱚᱱᱟ ᱤᱫᱤ ᱠᱟᱛᱮ ᱦᱟᱸᱜ ᱢᱚᱭᱫᱟᱱ ᱥᱮᱫ ᱦᱮᱡ ᱦᱩᱭ ᱠᱟᱱᱟ᱾ ᱛᱚ ᱟᱹᱞᱤᱧ ᱵᱟᱨ ᱦᱚᱲ ᱜᱮᱞᱤᱧ ᱥᱮᱴᱮᱨ ᱟᱠᱟᱱᱟ, ᱟᱨ ᱱᱤᱛᱚᱜ ᱠᱚᱲᱟ ᱠᱚ ᱟᱹᱣᱨᱤ ᱠᱚ ᱥᱮᱴᱮᱨᱚᱜᱼᱟ, ᱛᱚ ᱚᱱᱟᱛᱮ ᱦᱟᱸᱜ ᱠᱩᱰᱤ ᱠᱚᱞᱤᱧ ᱟᱹᱜᱩ ᱟᱠᱟᱫᱼᱟ, ᱚᱱᱟ ᱠᱚ ᱠᱟᱹᱡ ᱢᱚᱭᱫᱟᱱ ᱜᱨᱟᱣᱩᱱᱰ ᱠᱟᱹᱡ ᱥᱟᱯᱷᱟ ᱦᱩᱭᱩᱜᱼᱟ᱾ ᱛᱚ ᱮᱠᱪᱩᱭᱮᱞᱤ ᱥᱟᱯᱷᱟ ᱫᱚ ᱥᱟᱯᱷᱟ ᱜᱮᱭᱟ ᱱᱟᱦᱟᱜ, ᱧᱮᱞ ᱛᱟᱵᱚᱱ ᱯᱮ, ᱫᱮᱠᱷᱟᱣ ᱯᱮᱭᱟᱹᱧ ᱱᱟᱦᱟᱜ ᱚᱠᱟ ᱞᱮᱠᱟ ᱥᱟᱯᱷᱟ ᱜᱮᱭᱟ᱾ ᱧᱮᱞ ᱯᱮ, ᱧᱮᱞ ᱯᱮ, ᱜᱨᱟᱣᱩᱱᱰ ᱫᱚ ᱥᱟᱯᱷᱟ ᱜᱮᱭᱟ, ᱡᱟᱦᱟᱱᱟᱜ ᱠᱚᱸᱰ ᱩᱛᱟᱹᱨ ᱨᱮ ᱦᱟᱸᱜ ᱢᱤᱫ ᱫᱷᱟᱨᱮ ᱠᱟᱹᱡ ᱠᱷᱟᱲᱟᱝ ᱵᱩᱫᱟᱹ ᱢᱮᱱᱟᱜᱼᱟ, ᱚᱱᱟ ᱠᱚ ᱢᱟᱜ ᱥᱟᱯᱷᱟ ᱦᱩᱭᱩᱜᱼᱟ᱾ ᱟᱨ ᱥᱟᱶᱛᱮ ᱱᱚᱛᱮᱱᱟᱜ ᱠᱟᱹᱡ ᱠᱷᱟᱲᱟᱝ ᱵᱩᱫᱟᱹ, ᱚᱱᱟ ᱜᱳᱞ ᱯᱳᱥᱴ ᱱᱚᱣᱟ ᱥᱩᱨ ᱨᱮᱭᱟᱜ ᱠᱚ, ᱡᱟᱦᱟᱸ ᱞᱮᱰᱤᱥ ᱠᱚᱠᱚ ᱧᱮᱞᱟ ᱜᱨᱟᱣᱩᱱᱰ ᱠᱷᱚᱱᱟᱜ, ᱚᱱᱟ ᱠᱚ ᱱᱟᱦᱟᱜ᱾ ᱟᱨ ᱛᱟᱵᱚᱱ ᱵᱷᱤᱰᱤᱭᱳ ᱫᱚ ᱡᱟᱹᱥᱛᱤ ᱵᱟᱹᱧ ᱡᱤᱞᱤᱧᱟ, ᱪᱮᱫᱟᱜ ᱥᱮ ᱟᱹᱰᱤ ᱯᱟᱞᱮ ᱡᱤᱞᱤᱧᱚᱜ ᱠᱟᱱᱟ᱾ ᱛᱚ ᱚᱱᱟᱛᱮᱧ ᱠᱟᱹᱡ ᱢᱮᱱᱟ, ᱛᱚ ᱫᱩᱢᱠᱟ ᱠᱷᱚᱡ ᱫᱚ ᱵᱟᱝᱟ, ᱫᱷᱟᱱᱵᱟᱫᱽ ᱠᱷᱚᱱ ᱦᱮᱡ ᱦᱩᱭᱱᱟ, ᱟᱨ ᱤᱱᱟᱹ ᱯᱚᱨᱮ ᱟᱹᱰᱤ ᱠᱤᱪᱷᱩ ᱠᱟᱹᱢᱤ ᱠᱟᱛᱮᱫ, ᱟᱨ ᱱᱚᱜᱼᱚᱭ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱚᱵᱮᱧ ᱢᱩᱪᱟᱹᱫ ᱠᱟᱜ ᱠᱟᱱᱟ᱾ ᱢᱟ ᱛᱚᱵᱮ ᱠᱷᱟᱱ ᱥᱟᱱᱟᱢ ᱧᱮᱧᱮᱞᱤᱭᱟᱹ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾